ᱱᱚᱜᱼᱚᱭ ᱢᱩᱪᱟᱹᱫ ᱞᱮᱱᱠᱷᱟᱱ ᱜᱮ, ᱥᱚᱝᱠᱨᱟᱱᱛᱤ ᱞᱮᱱᱠᱷᱟᱱ ᱜᱮ, ᱱᱚᱣᱟ ᱫᱚ ᱢᱮᱱᱠᱷᱟᱱ ᱨᱩᱸᱰᱟᱹ ᱵᱚᱱ ᱯᱟᱞᱟᱣᱟ, ᱨᱩᱸᱰᱟᱹ ᱢᱟᱦᱟ ᱵᱚᱱ ᱢᱮᱱᱟ᱾ ᱱᱚᱣᱟ ᱨᱩᱸᱰᱟᱹ ᱨᱮᱱᱟᱜ ᱡᱟᱦᱟᱸ ᱟᱵᱚᱣᱟᱜ ᱱᱚᱣᱟ ᱡᱟᱦᱟᱸ ᱯᱚᱨᱚᱵᱽ ᱠᱟᱱ ᱛᱟᱵᱚᱱ ᱫᱚ, ᱱᱚᱣᱟ ᱫᱚ ᱮᱠᱟᱱᱛᱚ ᱟᱵᱚ ᱦᱚᱲ ᱦᱚᱯᱚᱱᱟᱜ ᱠᱟᱱᱟ᱾ ᱚᱠᱟ ᱦᱚᱲᱟᱜ ᱚᱱᱟ ᱪᱩᱞᱦᱟᱹ ᱢᱮᱱᱟᱜ ᱠᱷᱟᱱ ᱫᱚ, ᱱᱚᱣᱟ ᱪᱩᱞᱦᱟᱹ ᱨᱮ ᱟᱵᱚ ᱦᱚᱞᱚᱝ ᱫᱟᱜ ᱵᱚᱱ ᱤᱨᱪᱤᱭᱟ, ᱛᱮᱵᱚᱱ ᱯᱤᱴᱷᱟᱹ ᱵᱚᱱ ᱤᱥᱤᱱᱟ᱾ ᱪᱩᱞᱦᱟᱹ ᱠᱩᱰᱟᱹᱢ ᱨᱮ ᱦᱚᱞᱚᱝ ᱫᱟᱜ ᱵᱚᱱ ᱤᱨᱪᱤᱭᱟ, ᱢᱟᱱᱮ ᱪᱩᱞᱦᱟᱹ ᱱᱟᱣᱟ ᱥᱮᱨᱢᱟ ᱨᱮᱱᱟᱜ ᱱᱟᱣᱟ ᱯᱷᱚᱥᱚᱞ ᱨᱮ, ᱱᱟᱣᱟ ᱯᱷᱚᱥᱚᱞ ᱪᱮ ᱟᱵᱚᱣᱟᱜ ᱦᱩᱲᱩ ᱪᱟᱣᱞᱮ ᱡᱟᱛᱮ ᱡᱤᱭᱚᱱ ᱛᱟᱵᱚᱱ, ᱚᱱᱟ ᱵᱚᱱ ᱥᱚᱢᱚᱨ ᱠᱟᱛᱮ ᱵᱚᱱ ᱯᱤᱴᱷᱟᱹᱭᱟᱵᱚᱱ᱾ ᱯᱤᱴᱷᱟᱹ ᱫᱚ ᱡᱤᱞ ᱯᱤᱴᱷᱟᱹᱭᱟᱵᱚᱱ᱾ ᱟᱵᱚᱨᱮᱱ ᱢᱩᱞ ᱯᱤᱴᱷᱟᱹ ᱨᱮᱱ ᱡᱟᱦᱟᱸᱭ ᱡᱤᱞ ᱠᱟᱱ ᱫᱚ, ᱫᱟᱲᱮ ᱠᱟᱱ ᱫᱚᱠᱚ, ᱡᱟᱦᱟᱸ ᱡᱤᱞ ᱵᱚᱱ ᱵᱚᱸᱜᱟᱭ ᱫᱚ, ᱱᱚᱣᱟ ᱫᱚ ᱥᱩᱠᱨᱤ ᱡᱤᱞ ᱵᱚᱱ ᱵᱚᱸᱜᱟᱭᱟ᱾ ᱨᱩᱸᱰᱟᱹ ᱵᱚᱱ ᱧᱩᱛᱩᱢᱟ᱾ ᱚᱱᱮ ᱡᱟᱦᱟᱸ ᱦᱚᱞᱚᱝ ᱫᱟᱜ ᱠᱚ ᱤᱨᱪᱤ ᱠᱮᱫᱟ, ᱚᱸᱰᱮ ᱠᱚ ᱨᱩᱸᱰᱟᱹᱭ ᱯᱷᱟᱸᱫᱟ ᱟᱠᱟᱫᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚ ᱢᱚᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱡᱟᱦᱟᱸᱭ ᱫᱚ ᱥᱟᱱᱟᱢ ᱦᱚᱲ ᱜᱮᱵᱚᱱ ᱩᱨᱩᱢᱮᱭᱟ, ᱧᱩᱛᱩᱢ ᱛᱮᱫᱚ ᱵᱟᱝ, ᱠᱟᱹᱢᱤ ᱛᱮᱜᱮ ᱵᱚᱱ ᱩᱨᱩᱢᱮᱭᱟ᱾ ᱪᱮᱫᱟᱜ ᱥᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭ ᱥᱤᱫᱚ, ᱱᱤᱛ ᱫᱚ ᱥᱟᱱᱛᱟᱲ ᱡᱟᱹᱛᱤ ᱠᱚᱣᱟᱜ, ᱥᱟᱱᱛᱟᱲ ᱥᱟᱶᱛᱟ ᱠᱚᱣᱟᱜ ᱡᱟᱦᱟᱸ ᱫᱚ ᱟᱹᱨᱤᱪᱟᱹᱞᱤ, ᱟᱹᱱ ᱟᱹᱨᱤ, ᱫᱷᱚᱨᱚᱢ ᱤᱫᱤ ᱠᱟᱛᱮ ᱥᱟᱹᱨᱤ ᱫᱷᱚᱨᱚᱢ ᱥᱮ ᱥᱟᱹᱨᱤ ᱫᱷᱚᱨᱚᱢ ᱫᱚ ᱡᱚᱢᱥᱤᱢ ᱵᱤᱱᱛᱤ ᱠᱟᱛᱮ ᱟᱹᱰᱤ ᱟᱨᱯᱟᱛ ᱵᱤᱱᱛᱤ ᱵᱟᱠᱷᱮᱲ ᱫᱟᱭ᱾ ᱯᱨᱚᱛᱤᱱᱤᱭᱚᱛᱚ ᱯᱨᱚᱛᱤᱫᱤᱱ ᱞᱟᱹᱭ ᱜᱟᱱᱚᱜᱼᱟ, ᱱᱤᱭᱟᱹ ᱠᱟᱛᱷᱟ ᱫᱮᱥ ᱫᱤᱥᱚᱢ ᱜᱚᱴᱟ ᱜᱮ ᱪᱟᱞᱟᱜ ᱠᱟᱱᱟᱭ, ᱤᱫᱤᱭ ᱠᱟᱱᱟ ᱠᱚ᱾ ᱡᱟ ᱥᱟᱱᱛᱟᱲ ᱠᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱥᱚᱵᱷᱟ, ᱡᱟᱛᱮ ᱥᱟᱱᱛᱟᱲ ᱠᱚ ᱥᱚᱪᱮᱛᱚᱱᱚᱜ ᱠᱟᱱᱟ ᱠᱚ ᱥᱮ ᱚᱵᱚᱜᱚᱛᱚᱜ ᱠᱟᱱᱟ ᱠᱚ᱾ ᱱᱚᱝᱠᱟ ᱜᱮ ᱟᱭᱢᱟ ᱴᱚᱴᱷᱟ ᱨᱮᱜᱮ ᱱᱤᱛᱚᱝ ᱪᱟᱞᱟᱜ ᱠᱟᱱᱟ ᱟᱨ ᱱᱚᱝᱠᱟᱱ ᱚᱠᱛᱚ ᱜᱮ ᱦᱮᱡ ᱠᱟᱱᱟ, ᱡᱟᱦᱟᱸ ᱫᱚ ᱥᱟᱱᱛᱟᱲ ᱠᱚ ᱢᱤᱫ ᱞᱮᱠᱟ ᱵᱚᱱ ᱢᱮᱛᱟᱜᱼᱟ, ᱨᱩᱸᱰᱟᱹ ᱯᱚᱨᱚᱵᱽ ᱵᱚᱱ ᱢᱮᱛᱟᱜᱼᱟ ᱵᱚᱱ᱾ ᱟᱨ ᱱᱤᱭᱟᱹ ᱨᱩᱸᱰᱟᱹ ᱯᱚᱨᱚᱵᱽ ᱵᱮᱨᱦᱟᱭ ᱛᱮ ᱚᱠᱟ ᱞᱮᱠᱟ ᱟᱹᱨᱤᱪᱟᱹᱞᱤ ᱥᱮ ᱚᱠᱟ ᱞᱮᱠᱟ ᱠᱟᱹᱢᱤ ᱦᱚᱨᱟ, ᱚᱱᱟ ᱫᱚ ᱯᱳᱭᱞᱳ ᱨᱮ ᱜᱩᱨᱩ ᱵᱟᱵᱟ ᱡᱚᱦᱟᱨ ᱜᱮ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱫᱚ ᱥᱟᱱᱛᱟᱲ ᱡᱟᱹᱛᱤ ᱠᱚᱣᱟᱜ ᱢᱤᱫᱴᱮᱱ ᱯᱚᱨᱚᱵᱽ, ᱨᱩᱸᱰᱟᱹ ᱯᱚᱨᱚᱵᱽ ᱵᱚᱱ ᱢᱮᱛᱟ ᱠᱚᱣᱟ, ᱢᱮᱛᱟᱜᱼᱟ ᱵᱚᱱ᱾ ᱱᱤᱭᱟᱹ ᱨᱩᱸᱰᱟᱹ ᱯᱚᱨᱚᱵᱽ ᱤᱫᱤ ᱠᱟᱛᱮ ᱢᱤᱫ ᱵᱟᱨ ᱠᱟᱛᱷᱟ ᱡᱩᱫᱤ ᱫᱤᱥᱚᱢ ᱦᱚᱲ ᱛᱟᱞᱟᱨᱮ ᱥᱟᱵ ᱨᱟᱠᱟᱵ ᱛᱟᱵᱚᱱ ᱢᱟ᱾ ᱥᱟᱱᱟᱢ ᱚᱱᱩᱥᱴᱷᱟᱱ ᱥᱮ ᱯᱚᱨᱚᱵᱽ ᱤᱫᱤ ᱠᱟᱛᱮ ᱮᱢ ᱞᱟᱹᱭᱮᱫ ᱨᱮᱦᱚᱸ, ᱦᱚᱭᱛᱳ ᱱᱤᱭᱟᱹ ᱨᱩᱸᱰᱟᱹ ᱨᱮᱦᱚᱸ ᱱᱚᱝᱠᱟ ᱠᱟᱛᱷᱟ ᱢᱮᱱᱟᱜᱼᱟ, ᱦᱚᱭᱛᱳ ᱟᱹᱰᱤ ᱦᱚᱲᱜᱮ ᱵᱟᱰᱟᱭ ᱵᱟᱹᱱᱩᱜ ᱛᱟᱵᱚᱱᱟ᱾ ᱚᱱᱟ ᱤᱫᱤ ᱠᱟᱛᱮ ᱠᱷᱟᱴᱚ ᱢᱟᱪᱷᱟᱛᱮ ᱥᱮ ᱱᱤᱭᱟᱹ ᱤᱫᱤ ᱠᱟᱛᱮ ᱢᱤᱫ ᱵᱟᱨ ᱠᱟᱛᱷᱟ ᱢᱮᱱ ᱛᱟᱵᱚᱱ ᱠᱷᱟᱱ, ᱜᱩᱨᱩ ᱵᱟᱵᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱥᱟᱹᱨᱤ ᱫᱷᱚᱨᱚᱢ ᱮᱸᱜᱟᱧ ᱟᱹᱠᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱦᱚᱲ ᱦᱚᱯᱚᱱ ᱢᱮᱱᱟᱜ ᱵᱚᱱ ᱫᱚ, ᱥᱟᱱᱛᱟᱲ ᱡᱟᱹᱛᱤ ᱢᱮᱱᱟᱜ ᱵᱚᱱ ᱫᱚ, ᱟᱵᱚᱣᱟᱜ ᱫᱚ ᱟᱹᱨᱤᱪᱟᱹᱞᱤ ᱛᱟᱞᱟ ᱛᱮᱜᱮ ᱥᱟᱱᱛᱟᱲ ᱡᱟᱹᱛᱤ ᱥᱟᱵ ᱫᱚᱦᱚ ᱢᱮᱱᱟᱜᱼᱟ᱾ ᱟᱵᱚ ᱡᱮ ᱵᱷᱟᱨᱚᱛ ᱵᱚᱨᱥᱚ ᱛᱚᱛᱷᱟ ᱫᱷᱟᱹᱨᱛᱤ ᱨᱮᱱ ᱢᱟᱨᱮ ᱦᱚᱲ ᱠᱟᱱᱟ ᱵᱚᱱ, ᱱᱚᱣᱟ ᱢᱟᱨᱮ ᱦᱚᱲ ᱨᱮᱱᱟᱜ ᱟᱵᱚᱣᱟᱜ ᱟᱹᱨᱤᱪᱟᱹᱞᱤ ᱥᱮᱫᱟᱭ ᱠᱷᱚᱱ ᱜᱮ ᱵᱚᱦᱚᱲ ᱵᱚᱦᱚᱲ ᱟᱵᱚ ᱛᱟᱞᱟ ᱞᱤᱸᱡᱤ ᱟᱠᱟᱱ ᱜᱮᱭᱟ, ᱞᱤᱸᱡᱤ ᱦᱮᱡ ᱟᱠᱟᱱᱟ᱾ ᱚᱱᱟ ᱠᱷᱟᱹᱛᱤᱨ ᱛᱮ ᱱᱤᱛ ᱦᱚᱸ ᱟᱵᱚᱣᱟᱜ ᱞᱟᱸᱫᱟ ᱨᱮᱜᱮ, ᱟᱵᱚᱣᱟᱜ ᱥᱤᱨᱡᱚᱱ ᱥᱤᱥᱤᱨᱡᱚᱱ ᱨᱟᱹᱲ ᱨᱮᱜᱮ ᱟᱵᱚᱣᱟᱜ ᱥᱮᱨᱣᱟ ᱛᱟᱞᱟᱨᱮ ᱢᱮᱱᱟᱜ ᱵᱚᱱᱟ᱾ ᱱᱚᱣᱟ ᱢᱩᱫᱽᱨᱮ ᱟᱵᱚ 12 ᱢᱟᱥ ᱛᱟᱵᱚᱱ, 12 ᱜᱚᱴᱟᱝ ᱢᱟᱥ ᱛᱟᱵᱚᱱ, ᱟᱵᱟᱨ 12 ᱜᱚᱴᱟᱝ ᱢᱟᱥ ᱨᱮ ᱟᱨᱦᱚᱸ ᱤᱱᱟᱹᱜ ᱜᱮ ᱵᱚᱸᱜᱟ ᱵᱩᱨᱩ ᱦᱚᱸ ᱢᱮᱱᱟᱜ ᱛᱟᱵᱚᱱᱟ᱾ ᱛᱟᱦᱞᱮ ᱚᱱᱟ ᱞᱮᱠᱟᱛᱮ ᱟᱵᱚ ᱱᱚᱣᱟ ᱟᱸᱜᱷᱟᱲ ᱢᱤᱫᱴᱟᱝ ᱢᱟᱥ ᱠᱟᱱᱟ, ᱟᱵᱚ ᱯᱩᱥ ᱢᱟᱥ ᱢᱩᱪᱟᱹᱫᱚᱜ ᱠᱟᱱᱟ, ᱥᱮᱨᱢᱟ ᱢᱩᱪᱟᱹᱫᱚᱜ ᱠᱟᱱᱟ ᱯᱩᱥ ᱵᱚᱸᱜᱟ ᱨᱮ᱾ ᱟᱵᱚ ᱱᱚᱣᱟ ᱢᱟᱜᱽ ᱵᱚᱱ ᱮᱦᱚᱵᱚᱜ ᱠᱟᱱᱟ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱯᱩᱥ᱾ ᱱᱚᱝᱠᱟ ᱟᱸᱜᱷᱟᱲ ᱠᱟᱱ ᱫᱚ, ᱟᱸᱜᱷᱟᱲ ᱵᱚᱸᱜᱟ ᱱᱚᱜᱼᱚᱭ ᱢᱩᱪᱟᱹᱫ ᱞᱮᱱᱠᱷᱟᱱ ᱜᱮ, ᱥᱚᱝᱠᱨᱟᱱᱛᱤ ᱞᱮᱱᱠᱷᱟᱱ ᱜᱮ, ᱱᱚᱣᱟ ᱫᱚ ᱢᱮᱱᱠᱷᱟᱱ ᱨᱩᱸᱰᱟᱹ ᱵᱚᱱ ᱯᱟᱞᱟᱣᱟ, ᱨᱩᱸᱰᱟᱹ ᱢᱟᱦᱟ ᱵᱚᱱ ᱢᱮᱱᱟ᱾ ᱱᱚᱣᱟ ᱨᱩᱸᱰᱟᱹ ᱨᱮᱱᱟᱜ ᱡᱟᱦᱟᱸ ᱟᱵᱚᱣᱟᱜ ᱱᱚᱣᱟ ᱡᱟᱦᱟᱸ ᱯᱚᱨᱚᱵᱽ ᱠᱟᱱ ᱛᱟᱵᱚᱱ ᱫᱚ, ᱱᱚᱣᱟ ᱫᱚ ᱮᱠᱟᱱᱛᱚ ᱟᱵᱚ ᱦᱚᱲ ᱦᱚᱯᱚᱱᱟᱜ ᱠᱟᱱᱟ, ᱮᱴᱟᱜ ᱦᱚᱲᱟᱜ ᱴᱷᱮᱱ ᱫᱚ ᱱᱚᱣᱟ ᱧᱩᱛᱩᱢ ᱨᱮᱫᱚ ᱵᱟᱹᱱᱩᱜᱼᱟ᱾ ᱢᱮᱱᱠᱷᱟᱱ ᱱᱚᱜᱼᱚᱭ ᱟᱵᱚ ᱟᱸᱜᱷᱟᱲ ᱨᱮ ᱦᱩᱲᱩ ᱵᱚᱱ ᱨᱟᱠᱟᱵᱟ, ᱟᱵᱚ ᱱᱟᱣᱟ ᱦᱩᱲᱩ ᱪᱟᱣᱞᱮ ᱵᱚᱱ ᱡᱚᱢᱟ᱾ ᱟᱵᱚ ᱯᱳᱭᱞᱳ ᱨᱮ ᱟᱵᱚ ᱯᱤᱴᱷᱟᱹ ᱞᱟᱴᱷᱮᱭᱟᱵᱚᱱ᱾ ᱱᱚᱣᱟ ᱯᱤᱴᱷᱟᱹ ᱨᱮᱱᱟᱜ ᱢᱤᱫᱴᱟᱝ ᱯᱚᱨᱚᱵᱽ ᱠᱟᱱᱟ ᱟᱵᱚᱣᱟᱜ ᱱᱚᱣᱟ ᱡᱟᱦᱟᱸ ᱨᱩᱸᱰᱟᱹ ᱫᱚ᱾ ᱟᱫᱚ ᱱᱚᱜᱼᱚᱭ ᱱᱚᱣᱟ ᱡᱟᱦᱟᱸ ᱨᱮ ᱵᱚᱱ ᱟᱫᱣᱟ ᱠᱮᱫᱟ ᱵᱚᱱ, ᱦᱚᱞᱚᱝ ᱠᱮᱫᱟ ᱵᱚᱱ, ᱱᱚᱣᱟ ᱨᱮ ᱟᱵᱚᱨᱮᱱ ᱦᱟᱯᱲᱟᱢ ᱠᱚᱵᱚᱱ ᱮᱢᱟ ᱠᱚᱣᱟ, ᱩᱱᱠᱩ ᱥᱮᱱ ᱥᱟᱢᱟᱝ ᱠᱟᱛᱮ ᱟᱵᱚ ᱢᱟᱨᱟᱝ ᱵᱩᱨᱩ ᱵᱚᱱ ᱮᱢᱟᱭᱟ᱾ ᱟᱨ ᱟᱵᱚᱣᱟᱜ ᱡᱟᱦᱟᱸ ᱚᱲᱟᱜ ᱨᱮᱱᱟᱜ ᱪᱩᱞᱦᱟᱹ ᱢᱮᱱᱟᱜ ᱠᱟᱱ ᱫᱚ, ᱱᱚᱣᱟ ᱪᱩᱞᱦᱟᱹ ᱨᱮ ᱟᱵᱚ ᱦᱚᱞᱚᱝ ᱫᱟᱜ ᱵᱚᱱ ᱤᱨᱪᱤᱭᱟ, ᱛᱮᱵᱚᱱ ᱯᱤᱴᱷᱟᱹ ᱵᱚᱱ ᱤᱥᱤᱱᱟ᱾ ᱪᱩᱞᱦᱟᱹ ᱠᱩᱰᱟᱹᱢ ᱨᱮ ᱦᱚᱞᱚᱝ ᱫᱟᱜ ᱵᱚᱱ ᱤᱨᱪᱤᱭᱟ, ᱢᱟᱱᱮ ᱪᱩᱞᱦᱟᱹ ᱱᱟᱣᱟ ᱥᱮᱨᱢᱟ ᱨᱮᱱᱟᱜ ᱱᱟᱣᱟ ᱯᱷᱚᱥᱚᱞ ᱨᱮ, ᱱᱟᱣᱟ ᱯᱷᱚᱥᱚᱞ ᱪᱮ ᱟᱵᱚᱣᱟᱜ ᱦᱩᱲᱩ ᱪᱟᱣᱞᱮ ᱡᱟᱛᱮ ᱡᱤᱭᱚᱱ ᱛᱟᱵᱚᱱ, ᱚᱱᱟ ᱵᱚᱱ ᱥᱚᱢᱚᱨ ᱠᱟᱛᱮ ᱵᱚᱱ ᱯᱤᱴᱷᱟᱹᱭᱟᱵᱚᱱ᱾ ᱯᱤᱴᱷᱟᱹᱭᱟᱵᱚᱱ ᱢᱚᱛᱞᱚᱵ ᱟᱵᱚ ᱫᱚ ᱡᱤᱞ ᱯᱤᱴᱷᱟᱹᱭᱟᱵᱚᱱ᱾ ᱟᱵᱚᱨᱮᱱ ᱢᱩᱞ ᱯᱤᱴᱷᱟᱹ ᱨᱮᱱ ᱡᱟᱦᱟᱸᱭ ᱡᱤᱞ ᱠᱟᱱ ᱫᱚ, ᱯᱤᱴᱷᱟᱹ ᱨᱮᱱ ᱫᱟᱲᱮ ᱠᱟᱱ ᱫᱚᱠᱚ, ᱯᱤᱴᱷᱟᱹ ᱨᱮᱱᱟᱜ ᱨᱮᱱᱟᱜ ᱡᱟᱦᱟᱸ ᱡᱤᱞ ᱵᱚᱱ ᱵᱚᱸᱜᱟᱭ ᱫᱚ, ᱱᱚᱣᱟ ᱫᱚ ᱥᱩᱠᱨᱤ ᱡᱤᱞ ᱵᱚᱱ ᱵᱚᱸᱜᱟᱭᱟ᱾ ᱥᱩᱠᱨᱤ ᱡᱤᱞ ᱟᱵᱚ ᱱᱚᱣᱟ ᱟᱸᱜᱟ ᱞᱮᱱᱟ ᱢᱩᱪᱟᱹᱫ ᱱᱚᱣᱟ ᱨᱩᱸᱰᱟᱹ ᱢᱟᱦᱟ ᱢᱮᱱ ᱠᱟᱛᱮ ᱵᱷᱳᱨ ᱠᱷᱚᱱ ᱦᱚᱲ ᱠᱚ ᱥᱩᱠᱨᱤ ᱠᱚ ᱜᱚᱡ ᱠᱚᱣᱟ, ᱥᱩᱠᱨᱤ ᱡᱤᱞ ᱠᱚ ᱛᱚᱨᱟᱥᱟ ᱠᱚ, ᱟᱹᱜᱩᱭᱟᱠᱚ᱾ ᱱᱟᱣᱟ ᱪᱟᱣᱞᱮ ᱠᱚ ᱛᱮᱦᱮᱧ ᱦᱚᱞᱚᱝ ᱠᱚ ᱦᱩᱲᱩᱝ ᱠᱟᱫᱟ, ᱦᱚᱞᱚᱝ ᱠᱚ ᱵᱮᱱᱟᱣ ᱠᱟᱫᱟ᱾ ᱱᱚᱣᱟ ᱨᱮ ᱟᱵᱚ ᱥᱩᱠᱨᱤ ᱡᱤᱞ ᱯᱤᱴᱷᱟᱹᱭᱟᱵᱚᱱ, ᱥᱤᱸᱜᱟᱹᱲ ᱵᱮᱲᱟ᱾ ᱱᱚᱣᱟ ᱯᱤᱴᱷᱟᱹ ᱨᱮ ᱢᱤᱫᱴᱟᱝ ᱥᱚᱢᱟᱡᱽ ᱨᱮᱱᱟᱜ ᱮᱴᱮᱫ ᱥᱩᱠᱨᱤ ᱡᱤᱞ ᱛᱟᱞᱟᱛᱮ ᱢᱮᱱᱟᱜ ᱛᱟᱵᱚᱱᱟ, ᱛᱩᱲᱩᱠ ᱠᱚ ᱵᱟᱠᱚ ᱦᱟᱛᱟᱣ ᱵᱚᱱᱟ᱾ ᱟᱨ ᱱᱚᱜᱼᱚᱭ ᱯᱩᱥ ᱵᱚᱸᱜᱟ ᱵᱷᱳᱨ ᱫᱚ, ᱡᱮᱦᱮᱛᱩ ᱚᱱᱟ ᱪᱟᱸᱫᱳ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜᱼᱟ, ᱵᱟᱵᱚᱱ ᱵᱚᱸᱜᱟ ᱵᱩᱨᱩᱜᱼᱟ, ᱛᱟᱦᱞᱮ ᱟᱸᱜᱷᱟᱲ ᱢᱩᱪᱟᱹᱫᱚᱜ ᱠᱟᱱᱟ, ᱟᱸᱜᱷᱟᱲ ᱨᱮᱜᱮ ᱱᱚᱣᱟ ᱫᱚ ᱠᱟᱹᱢᱤ ᱦᱚᱨᱟ ᱵᱚᱱ ᱥᱟᱹᱛ ᱠᱟᱜᱼᱟ᱾ ᱛᱟᱦᱞᱮ ᱩᱱᱤ ᱨᱩᱸᱰᱟᱹ ᱵᱚᱱ ᱧᱩᱛᱩᱢᱟ᱾ ᱩᱱᱤ ᱡᱟᱦᱟᱸ ᱦᱚᱞᱚᱝ ᱫᱟᱜ ᱠᱚ ᱤᱨᱪᱤ ᱠᱮᱫᱟ, ᱞᱟᱹᱭ ᱟᱠᱚ ᱨᱩᱸᱰᱟᱹᱭ ᱯᱷᱟᱸᱫᱟ ᱟᱠᱟᱫᱟ᱾ ᱥᱮ ᱚᱠᱚᱭ ᱜᱟᱞᱢᱟᱨᱟᱣ ᱟᱠᱚ ᱡᱮ ᱟᱯᱮ ᱫᱚ ᱦᱚᱞᱟ ᱫᱚ ᱨᱩᱸᱰᱟᱹ ᱫᱚᱯᱮ ᱯᱷᱟᱸᱫᱟ ᱦᱚᱪᱚ ᱠᱮᱫᱮᱭᱟ ᱥᱮ ᱵᱟᱝ? ᱱᱚᱣᱟ ᱡᱮ ᱨᱩᱸᱰᱟᱹ ᱧᱩᱛᱩᱢᱟᱜ ᱠᱟᱛᱷᱟ, ᱢᱤᱫᱴᱟᱝ ᱟᱵᱚᱨᱮᱱ ᱱᱩᱠᱩ ᱫᱚ ᱡᱤᱭᱟᱹᱞᱤ ᱠᱟᱱᱟ ᱠᱚ᱾ ᱨᱩᱸᱰᱟᱹ ᱠᱚᱫᱚ ᱟᱵᱚ ᱫᱚᱵᱚᱱ ᱱᱚᱣᱟ ᱥᱮᱸᱫᱽᱨᱟ ᱠᱚᱣᱟ ᱵᱚᱱ, ᱨᱩᱸᱰᱟᱹ ᱵᱚᱱ ᱯᱟᱹᱥᱤ ᱠᱚᱣᱟ ᱵᱚᱱ᱾ ᱨᱩᱸᱰᱟᱹ ᱫᱚ ᱟᱵᱚ ᱦᱚᱲᱟᱜ ᱠᱚ ᱩᱯᱟᱹᱫᱟ ᱠᱚ, ᱪᱮᱫ ᱠᱚ ᱩᱯᱟᱹᱫᱟ? ᱥᱤᱢ ᱜᱮᱰᱮ ᱠᱚ ᱡᱚᱢ ᱠᱚ ᱛᱟᱵᱚᱱᱟ᱾ ᱱᱩᱠᱩ ᱛᱟᱦᱮᱱᱟᱠᱚ, ᱚᱲᱟᱜ ᱥᱩᱨ ᱥᱩᱨ ᱨᱮᱜᱮ ᱠᱚ ᱛᱟᱦᱮᱱᱟ, ᱦᱚᱲ ᱥᱩᱨ ᱥᱩᱨ ᱨᱮ᱾ ᱨᱟᱵᱟᱝ ᱞᱮᱱᱠᱷᱟᱱ ᱜᱮ ᱨᱟᱜ ᱟᱠᱚ, ᱵᱚᱣᱟᱜ ᱵᱚᱣᱟᱜ ᱠᱚ ᱨᱟᱜᱟ᱾ ᱛᱟᱦᱞᱮ ᱚᱱᱟ ᱨᱩᱸᱰᱟᱹ ᱧᱩᱛᱩᱢ ᱨᱮ ᱢᱤᱫᱴᱟᱝ ᱟᱵᱚᱣᱟᱜ ᱢᱮᱱᱟᱜᱼᱟ᱾ ᱡᱚᱫᱤᱭᱳ ᱱᱤᱛᱚᱜ ᱫᱚ ᱱᱚᱣᱟ ᱡᱮᱠᱳᱱᱳ ᱵᱚᱱᱱᱚ ᱯᱚᱥᱩ ᱜᱚᱡ ᱨᱮᱱᱟᱜ ᱥᱚᱨᱠᱟᱨ ᱟᱹᱭᱤᱱ ᱠᱟᱫᱟᱭ, ᱨᱩᱸᱰᱟᱹ ᱜᱚᱡ ᱫᱚ ᱢᱤᱫᱴᱟᱝ ᱚᱯᱚᱨᱟᱫᱷ ᱠᱟᱱᱟ, ᱮᱱᱦᱚᱸ ᱚᱱᱟ ᱨᱩᱸᱰᱟᱹ ᱧᱩᱛᱩᱢ ᱛᱮ ᱟᱵᱚᱣᱟᱜ ᱱᱚᱣᱟ ᱵᱚᱸᱜᱟ ᱵᱩᱨᱩ ᱫᱚ ᱢᱮᱱᱟᱜ ᱜᱮᱭᱟ᱾ ᱛᱟᱦᱞᱮ ᱚᱱᱟ ᱥᱩᱠᱨᱤ ᱡᱤᱞ ᱵᱚᱱ ᱯᱤᱴᱷᱟᱹᱭᱟ᱾ ᱚᱠᱚᱭ ᱠᱚᱫᱚ ᱡᱟᱦᱟᱸᱭ ᱥᱩᱠᱨᱤ ᱡᱤᱞ ᱠᱚ ᱵᱟᱠᱚ ᱡᱚᱢᱟ, ᱢᱮᱨᱚᱢ, ᱥᱤᱢ ᱡᱤᱞ ᱠᱚ ᱡᱚᱢᱟ, ᱥᱤᱢ ᱡᱤᱞ ᱠᱚ ᱯᱤᱴᱷᱟᱹᱭᱟ᱾ ᱢᱮᱱᱠᱷᱟᱱ ᱟᱵᱚ ᱦᱚᱲ ᱦᱚᱯᱚᱱ ᱡᱟᱦᱟᱸᱭ ᱢᱮᱱᱟᱜ ᱵᱚᱱ ᱫᱚ, ᱟᱵᱚ ᱫᱚ ᱥᱩᱠᱨᱤ ᱡᱤᱞ ᱡᱚᱢ ᱫᱚ ᱵᱚᱸᱜᱟ ᱯᱨᱚᱥᱟᱫ ᱠᱟᱱ ᱛᱟᱵᱚᱱᱟ᱾ ᱟᱨ ᱡᱚᱢ ᱜᱮᱭᱟᱵᱚᱱ, ᱡᱚᱢ ᱟᱠᱟᱱ ᱦᱚᱲ ᱠᱟᱱᱟ ᱵᱚᱱ᱾ ᱪᱮᱫᱟᱜ ᱵᱟᱝᱢᱟ ᱢᱤᱫᱴᱟᱝ ᱦᱚᱲ ᱡᱩᱫᱤ ᱥᱩᱠᱨᱤ ᱡᱤᱞ ᱵᱟᱭ ᱡᱚᱢᱟ, ᱛᱟᱦᱞᱮ ᱜᱚᱲᱟ ᱨᱮ ᱡᱮ ᱦᱤᱞᱳᱜ ᱵᱚᱱ ᱵᱚᱸᱜᱟᱜᱼᱟ, ᱜᱚᱲᱟ ᱨᱮ ᱥᱩᱠᱨᱤ ᱵᱚᱱ ᱠᱩᱴᱟᱹᱢ ᱠᱚᱣᱟ, ᱢᱟᱜᱮᱭᱟ, ᱛᱟᱦᱞᱮ ᱚᱱᱟ ᱵᱚᱦᱚᱜ ᱫᱟᱲᱮ ᱫᱚ, ᱵᱚᱦᱚᱜ ᱡᱤᱞ ᱫᱚ ᱚᱠᱚᱭ ᱩᱴᱷᱟᱹᱣ ᱛᱟᱵᱚᱱᱟ? ᱥᱮ ᱡᱟᱱᱛᱷᱟᱲ ᱨᱮ ᱟᱵᱚ ᱥᱩᱠᱨᱤ ᱵᱚᱱ ᱵᱚᱸᱜᱟᱭᱟ, ᱚᱸᱰᱮ ᱵᱚᱱ ᱢᱟᱜᱮᱭᱟ ᱥᱩᱠᱨᱤ, ᱦᱮᱸᱫᱮ ᱥᱩᱠᱨᱤ, ᱛᱟᱦᱞᱮ ᱚᱱᱟ ᱚᱠᱚᱭ ᱩᱴᱷᱟᱹᱣ ᱛᱟᱵᱚᱱᱟ? ᱛᱟᱦᱞᱮ ᱥᱩᱠᱨᱤ ᱡᱤᱞ ᱨᱮᱱᱟᱜ ᱡᱚᱢ ᱨᱮᱱᱟᱜ ᱦᱮᱣᱟ ᱦᱚᱸ ᱟᱵᱚ ᱫᱚᱦᱚ ᱦᱩᱭᱩᱜ ᱛᱟᱵᱚᱱᱟ᱾ ᱛᱚ ᱚᱱᱟ ᱞᱮᱠᱟᱛᱮ ᱱᱟᱣᱟ ᱥᱮᱨᱢᱟ ᱨᱮᱱᱟᱜ ᱱᱚᱣᱟ ᱱᱟᱣᱟ ᱦᱩᱲᱩ ᱨᱟᱠᱟᱵ ᱮᱱᱟ᱾ ᱥᱮᱫᱟᱭ ᱫᱚ ᱟᱢᱚᱱ ᱦᱩᱲᱩ ᱛᱟᱦᱮᱸ ᱠᱟᱱᱟ, ᱠᱚᱞᱢᱟ ᱦᱩᱲᱩ ᱛᱟᱦᱮᱸ ᱠᱟᱱᱟ, ᱡᱷᱤᱸᱜᱟᱹ ᱥᱟᱹᱞ ᱦᱩᱲᱩ ᱛᱟᱦᱮᱸ ᱠᱟᱱᱟ, ᱵᱟᱹᱵᱩ ᱥᱟᱹᱞ ᱦᱩᱲᱩ ᱛᱟᱦᱮᱸ ᱠᱟᱱᱟ᱾ ᱟᱫᱚ ᱱᱤᱛᱚᱜ ᱫᱚ ᱢᱤᱫᱴᱟᱝ ᱦᱟᱭᱵᱨᱤᱰ ᱦᱩᱲᱩ ᱦᱮᱡ ᱮᱱᱟ, ᱱᱚᱣᱟ ᱡᱟᱛᱮ ᱦᱚᱲᱟᱜ ᱡᱚᱢ ᱡᱟᱛᱮ ᱯᱨᱚᱰᱟᱠᱥᱚᱱ ᱵᱟᱹᱲᱛᱤ ᱞᱟᱹᱜᱤᱫ ᱛᱮ ᱡᱟᱦᱟᱸ ᱨᱮᱜᱮ ᱚᱱᱟ ᱥᱮᱨᱢᱟ ᱢᱩᱪᱟᱹᱫ ᱟᱸᱜᱷᱟᱲ ᱯᱳᱭᱞᱳ ᱨᱮᱜᱮ ᱦᱩᱲᱩ ᱨᱟᱠᱟᱵ ᱠᱟᱱᱟ᱾ ᱛᱚ ᱡᱟᱭᱦᱳᱠ, ᱱᱚᱝᱠᱟ ᱟᱸᱜᱷᱟᱲ ᱨᱮ ᱟᱵᱚ ᱚᱱᱟ ᱢᱟᱨᱮ ᱦᱩᱲᱩ ᱫᱚ ᱟᱸᱜᱷᱟᱲ ᱨᱮᱜᱮ ᱵᱚᱱ ᱤᱨᱮᱫ ᱛᱟᱦᱮᱸᱫ᱾ ᱢᱮᱱᱮᱠ ᱟᱵᱚ ᱤᱨᱚᱜ ᱥᱤᱢ ᱵᱚᱱ ᱵᱚᱸᱜᱟᱭᱟ ᱟᱸᱜᱷᱟᱲ ᱨᱮ, ᱟᱵᱚ ᱡᱟᱱᱛᱷᱟᱲ ᱵᱚᱱ ᱵᱚᱸᱜᱟᱭᱟ ᱟᱸᱜᱷᱟᱲ ᱨᱮ, ᱛᱚᱵᱮ ᱟᱱᱟᱜ ᱦᱩᱲᱩ ᱤᱨ ᱵᱚᱱ ᱟᱬᱜᱚᱱᱟ᱾ ᱛᱟᱦᱞᱮ ᱚᱱᱟ ᱥᱮᱨᱣᱟ ᱨᱮ ᱟᱵᱚ ᱫᱚ ᱦᱚᱭᱛᱳ ᱦᱩᱲᱩ ᱫᱚ ᱱᱤᱛᱚᱜ ᱡᱤᱫᱤ ᱥᱟᱞ, ᱨᱩᱵᱩ ᱥᱟᱞ ᱥᱮ ᱠᱚᱞᱢᱟ, ᱱᱚᱣᱟ ᱦᱩᱲᱩ ᱠᱚ ᱫᱚ ᱩᱱᱟᱹᱜ ᱯᱨᱚᱰᱟᱠᱥᱚᱱ ᱵᱟᱝ ᱦᱩᱭᱩᱜ ᱠᱟᱱᱟ᱾ ᱫᱤᱥᱚᱢ ᱨᱮᱱᱟᱜ ᱦᱚᱲ ᱠᱚ ᱥᱚᱝᱠᱷᱟ ᱠᱚ ᱥᱟᱸᱜᱮᱭᱮᱱᱟ᱾ ᱵᱷᱟᱨᱚᱛ ᱥᱚᱨᱠᱟᱨ ᱟᱨᱚ ᱥᱮ ᱱᱚᱣᱟ ᱟᱫᱷᱩᱱᱤᱠ ᱨᱮᱱᱟᱜ ᱱᱚᱣᱟ ᱦᱟᱭᱵᱨᱤᱰ ᱨᱮᱱᱟᱜ ᱦᱩᱲᱩ ᱟᱹᱜᱩ ᱠᱮᱫᱟ᱾ ᱛᱚ ᱛᱟᱦᱞᱮ ᱮᱱᱦᱚᱸ ᱞᱟᱦᱟ ᱨᱮᱵᱚᱱ ᱥᱚᱨᱦᱟᱭ ᱥᱮ ᱠᱟᱨᱛᱤᱠ ᱨᱮᱵᱚᱱ ᱤᱨᱮᱫ ᱨᱮᱦᱚᱸ, ᱢᱮᱱᱠᱷᱟᱱ ᱟᱵᱚᱣᱟᱜ ᱟᱸᱜᱷᱟᱲ ᱨᱮᱫᱚ ᱡᱟᱱᱛᱷᱟᱲ ᱫᱚ ᱵᱚᱸᱜᱟᱭᱮᱫ ᱜᱮᱭᱟ ᱵᱚᱱ, ᱟᱨ ᱚᱱᱟ ᱫᱚ ᱥᱮᱨᱣᱟ ᱫᱚ ᱢᱮᱱᱟᱜ ᱜᱮᱭᱟ᱾ ᱛᱚ ᱚᱱᱟ ᱞᱮᱠᱟᱛᱮ ᱟᱵᱚ ᱱᱚᱜᱼᱚᱱᱟ ᱨᱩᱸᱰᱟᱹ ᱨᱮᱫᱚ ᱚᱱᱠᱟ ᱡᱤᱞ ᱯᱤᱴᱷᱟᱹ ᱠᱟᱛᱮ ᱱᱟᱣᱟ ᱛᱟᱣᱟ ᱨᱮ, ᱱᱟᱣᱟ ᱠᱟᱨᱟᱦᱤ ᱨᱮ ᱯᱳᱭᱞᱳ ᱯᱮᱭᱟ ᱵᱚᱱ ᱯᱤᱴᱷᱟᱹᱭᱟ᱾ ᱱᱚᱣᱟ ᱵᱷᱤᱛᱟᱹᱨ ᱨᱮ ᱦᱟᱯᱲᱟᱢ ᱠᱚᱵᱚᱱ ᱮᱢᱟ ᱠᱚᱣᱟ᱾ ᱯᱳᱭᱞᱳ ᱢᱟᱨᱟᱝ ᱵᱩᱨᱩ ᱵᱚᱱ ᱮᱢᱟᱭᱟ, ᱚᱱᱟ ᱠᱟᱛᱮ ᱟᱵᱚ ᱯᱮ ᱯᱤᱲᱦᱤ ᱡᱟᱦᱟᱸ ᱢᱮᱱᱟᱜ ᱠᱚᱣᱟ, ᱵᱟᱵᱟ ᱵᱚᱱ ᱮᱢᱟᱭᱟ, ᱟᱵᱚ ᱦᱟᱲᱟᱢ ᱵᱟ ᱵᱚᱱ ᱮᱢᱟᱭᱟ, ᱟᱨ ᱢᱩᱪᱟᱹᱫ ᱨᱮ ᱫᱟᱫᱟ ᱦᱟᱲᱟᱢ ᱵᱚᱱ ᱮᱢᱟᱭᱟ᱾ ᱟᱨ ᱚᱱᱟ ᱥᱟᱶᱛᱮ ᱡᱟᱦᱟᱸᱭ ᱢᱮᱱᱟᱜ ᱠᱚᱣᱟ ᱟᱵᱚᱨᱮᱱ, ᱡᱟᱦᱟᱸ ᱠᱚ ᱠᱚᱲᱟ ᱦᱚᱯᱚᱱ ᱠᱚ ᱛᱚ ᱪᱮᱛᱟᱱ ᱥᱮᱫ ᱨᱮᱵᱚᱱ ᱮᱢᱟ ᱠᱚᱣᱟ᱾ ᱞᱟᱛᱟᱨ ᱨᱮᱱᱟᱜ ᱥᱮᱫ ᱨᱮᱫᱚ ᱟᱨᱚ ᱚᱱᱟ ᱯᱟᱛᱲᱟ ᱫᱚ ᱢᱤᱫᱴᱟᱝ ᱢᱤᱫᱴᱟᱝ ᱥᱟᱠᱟᱢ ᱵᱚᱱ ᱟᱴᱮᱫᱟ, ᱯᱩᱵ ᱥᱮᱫ ᱵᱚᱱ ᱱᱚᱣᱟ ᱵᱚᱱ ᱵᱷᱤᱴᱩᱣᱟᱹᱜᱟ, ᱢᱟᱱᱮ ᱵᱚᱴᱟᱭᱟ᱾ ᱚᱱᱟ ᱢᱤᱫᱴᱟᱝ ᱢᱤᱫᱴᱟᱝ ᱥᱟᱠᱟᱢ ᱨᱮ ᱢᱤᱫᱴᱟᱝ ᱢᱤᱫᱴᱟᱝ ᱴᱷᱟᱹᱠᱩᱨᱟᱜ ᱛᱤ ᱨᱮᱵᱚᱱ ᱮᱢᱟ ᱠᱚᱣᱟ ᱵᱚᱱ᱾ ᱛᱟᱦᱞᱮ ᱚᱱᱟ ᱞᱟᱛᱟᱨ ᱨᱮᱫᱚ ᱟᱵᱚ ᱭᱩ ᱵᱚᱱ ᱮᱢᱟᱭᱟ, ᱡᱩᱫᱤ ᱵᱚᱸᱜᱟ ᱟᱠᱟᱱ ᱠᱷᱟᱱ, ᱚᱱᱟ ᱪᱮᱛᱟᱱ ᱨᱮ ᱵᱟᱵᱟ ᱭᱩ ᱵᱚᱱ ᱮᱢᱟᱭᱟ᱾ ᱞᱮᱸᱜᱟ ᱥᱮᱫ ᱠᱷᱚᱱ ᱡᱚᱡᱚᱢ ᱛᱤ ᱥᱮᱫ ᱵᱚᱱ ᱤᱫᱤᱭᱟ, ᱠᱟᱨᱚᱱ ᱛᱟᱞᱟᱨᱮ ᱦᱟᱱᱛᱮ ᱨᱮ ᱢᱮᱱᱟᱭᱟ, ᱚᱱᱟ ᱵᱚᱸᱜᱟ ᱢᱟ ᱥᱟᱢᱟᱝ ᱨᱮ ᱢᱮᱱᱟᱭᱟ, ᱩᱱᱤ ᱵᱮᱲᱦᱟᱭ ᱛᱮ ᱱᱟᱦᱮᱞ ᱟᱹᱪᱩᱨ ᱵᱮᱲᱦᱟᱭ ᱞᱮᱠᱟ ᱞᱮᱸᱜᱟ ᱛᱤ ᱫᱷᱟᱨᱮ ᱠᱷᱚᱱ ᱡᱚᱡᱚᱢ ᱛᱤ ᱵᱚᱱ ᱵᱚᱸᱜᱟ ᱟᱹᱜᱩᱭᱟ᱾ ᱛᱟᱦᱞᱮ ᱚᱱᱟᱨᱮ ᱩᱱᱤ ᱭᱩ ᱵᱚᱱ ᱮᱢᱟᱭᱟ, ᱵᱚᱸᱜᱟ ᱟᱠᱟᱱ ᱠᱷᱟᱱᱮ, ᱟᱨ ᱵᱟᱵᱟ ᱭᱩ ᱵᱚᱱ ᱮᱢᱟᱭᱟ, ᱟᱨ ᱵᱚᱸᱜᱟ ᱟᱠᱟᱱ ᱠᱷᱟᱱᱮ, ᱥᱮ ᱫᱤᱫᱤ ᱵᱩᱰᱷᱤ ᱵᱚᱱ ᱮᱢᱟᱭᱟ, ᱩᱱᱤ ᱵᱚᱸᱜᱟ ᱟᱠᱟᱱ ᱜᱮ᱾ ᱥᱮ ᱚᱱᱠᱟ ᱟᱨᱚ ᱜᱚᱜᱚ ᱠᱚᱵᱚᱱ ᱮᱢᱟ ᱠᱚᱣᱟ, ᱮᱢ ᱠᱟᱛᱮ ᱟᱵᱚ ᱩᱱ ᱦᱤᱞᱳᱜ ᱦᱚᱸ ᱟᱵᱚ ᱥᱚᱨᱦᱟᱭ ᱧᱩᱛᱩᱢ, ᱱᱚᱣᱟ ᱨᱩᱸᱰᱟᱹ ᱧᱩᱛᱩᱢ ᱛᱮ ᱦᱟᱺᱰᱤ ᱵᱚᱱ ᱫᱚᱦᱚ ᱠᱟᱫᱟ, ᱦᱟᱺᱰᱤ ᱵᱚᱱ ᱞᱟᱸᱫᱟ ᱠᱩᱥᱟᱹᱞ ᱫᱟ ᱵᱚᱱ ᱮᱢᱟ ᱠᱚᱣᱟ᱾ ᱡᱟᱦᱟᱸ ᱵᱚᱱ ᱵᱟᱠᱷᱮᱲᱟ ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱨᱩᱸᱰᱟᱹ ᱧᱩᱛᱩᱢ ᱛᱮ ᱱᱚᱣᱟ ᱡᱤᱞ ᱯᱤᱴᱷᱟᱹ ᱞᱮ ᱮᱢᱟᱢ ᱠᱟᱱ, ᱠᱩᱥᱤ ᱛᱮ ᱠᱩᱥᱤ ᱛᱮ ᱟᱛᱟᱝ ᱠᱟᱜ ᱛᱤᱞᱟᱹ ᱠᱟᱜ ᱢᱮ ᱜᱚᱸᱥᱟᱭ᱾ ᱱᱚᱜᱼᱚᱭ ᱱᱟᱣᱟ ᱦᱩᱲᱩ ᱨᱮᱱᱟᱜ ᱦᱚᱞᱚᱝ ᱨᱮᱱᱟᱜ ᱯᱤᱴᱷᱟᱹ ᱞᱮ ᱮᱢᱟᱭ ᱠᱟᱱᱟ, ᱛᱮᱦᱮᱧ ᱞᱮ ᱨᱩᱸᱰᱟᱹᱜ ᱠᱟᱱ, ᱟᱨ ᱥᱟᱹᱜᱩᱱᱚᱜ ᱢᱮ ᱜᱚᱸᱥᱟᱭ᱾ ᱟᱞᱮ ᱟᱢᱟᱜ ᱤᱛᱟᱹ ᱞᱮ ᱡᱚᱢᱟᱞᱮ, ᱟᱨ ᱞᱟᱡ ᱦᱟᱹᱥᱩ ᱵᱚᱦᱚᱜ ᱦᱟᱹᱥᱩ ᱟᱞᱮᱭᱟᱜ ᱟᱞᱚ ᱥᱤᱨᱡᱟᱹᱜ, ᱟᱞᱚ ᱵᱤᱨᱡᱟᱹᱜ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱛᱟᱦᱞᱮ ᱟᱨᱚ ᱤᱱᱟᱹ ᱛᱟᱭᱚᱢ ᱨᱮ ᱤᱱᱟᱹ ᱯᱟᱱᱛᱮ ᱨᱮ ᱵᱟᱵᱟ ᱵᱚᱱ ᱮᱢᱟᱭᱟ, ᱵᱟᱵᱟ ᱡᱮ ᱵᱚᱸᱜᱟ ᱟᱠᱟᱱ ᱠᱷᱟᱱ, ᱡᱮ ᱡᱚᱦᱟᱨ ᱜᱚᱸᱥᱟᱭ, ᱵᱟᱯᱩ ᱴᱷᱟᱹᱠᱩᱨ ᱯᱩᱛᱤ ᱵᱟᱵᱟ, ᱚᱱᱟ ᱧᱩᱛᱩᱢ ᱵᱚᱱ ᱵᱟᱵᱟ, ᱡᱮ ᱱᱚᱜᱼᱚᱭ ᱱᱚᱰᱮ ᱧᱩᱛᱩᱢ ᱛᱮ ᱱᱚᱣᱟ ᱱᱟᱣᱟ ᱪᱟᱣᱞᱮ ᱨᱮᱱᱟᱜ ᱦᱚᱞᱚᱝ ᱵᱮᱱᱟᱣ ᱠᱟᱛᱮ ᱱᱚᱜᱼᱚᱭ ᱡᱤᱞ ᱯᱤᱴᱷᱟᱹ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹ ᱠᱟᱜ ᱢᱮ ᱜᱚᱸᱥᱟᱭ᱾ ᱟᱞᱮ ᱱᱚᱜᱼᱚᱭ ᱵᱚᱪᱷᱚᱨ ᱞᱮ ᱡᱚᱢ ᱠᱩᱲᱟᱹᱣᱟ, ᱡᱚᱢᱟᱞᱮ, ᱱᱚᱣᱟ ᱨᱮ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱵᱤᱨᱡᱟᱹᱣ ᱜᱚᱸᱥᱟᱭ᱾ ᱚᱱᱠᱟ ᱵᱟᱵᱟ ᱵᱚᱱ ᱢᱮᱛᱟᱭᱟ, ᱟᱨᱚ ᱦᱟᱲᱟᱢ ᱵᱚᱱ ᱢᱮᱛᱟᱭᱟ, ᱟᱨᱚ ᱫᱟᱫᱟ ᱦᱟᱲᱟᱢ ᱵᱚᱱ ᱢᱮᱛᱟᱭᱟ᱾ ᱱᱚᱝᱠᱟ ᱢᱮᱱ ᱠᱟᱛᱮ ᱟᱨᱚ ᱛᱟᱭᱚᱢ ᱫᱟᱨᱟᱢ ᱨᱮ ᱨᱟᱱ ᱫᱟᱜ ᱠᱩᱥᱟᱹᱞ ᱫᱟᱜ ᱡᱟᱦᱟᱸ ᱵᱚᱱ ᱫᱚᱦᱚ ᱟᱠᱟᱫ ᱫᱚ ᱚᱱᱟ ᱵᱚᱱ ᱮᱢᱟ ᱠᱚᱣᱟ᱾ ᱟᱨ ᱫᱟᱜ ᱰᱟᱹᱰᱤ ᱫᱟᱜ ᱵᱚᱱ ᱪᱚᱰᱚᱨ ᱟᱠᱚᱣᱟ, ᱱᱚᱝᱠᱟ ᱠᱟᱛᱮ ᱚᱱᱟ ᱪᱩᱢᱟᱹᱲᱟ ᱠᱟᱛᱮ ᱚᱲᱟᱜ ᱠᱷᱚᱱ ᱤᱱᱠᱟᱹ ᱚᱲᱟᱜ ᱠᱷᱚᱱ ᱚᱲᱟᱜ ᱨᱮᱱ ᱵᱟᱹᱵᱩ ᱡᱟᱦᱟᱸᱭ ᱩᱱᱤ ᱵᱷᱤᱛᱤᱨ ᱨᱮ ᱵᱚᱸᱜᱟᱭᱟ, ᱟᱫᱚ ᱯᱤᱴᱷᱟᱹ ᱥᱟᱱᱟᱢ ᱦᱚᱲ ᱠᱚ ᱡᱚᱢᱟ᱾ ᱟᱫᱚ ᱱᱚᱣᱟ ᱜᱮ ᱨᱩᱸᱰᱟᱹ ᱠᱟᱱ ᱛᱟᱵᱚᱱᱟ, ᱨᱩᱸᱰᱟᱹ ᱢᱤᱫᱴᱟᱝ ᱯᱚᱨᱚᱵᱽ ᱠᱟᱱᱟ᱾ ᱟᱨ ᱨᱩᱸᱰᱟᱹ ᱨᱮ ᱯᱤᱴᱷᱟᱹ ᱵᱟᱝ ᱦᱩᱭ ᱞᱮᱱᱟ, ᱡᱤᱞ ᱯᱤᱴᱷᱟᱹ ᱵᱟᱝ ᱦᱩᱭ ᱞᱮᱱᱟ, ᱛᱟᱦᱞᱮ ᱥᱟᱶᱛᱟ ᱟᱵᱚᱣᱟᱜ ᱡᱟᱦᱟᱸ ᱥᱚᱢᱟᱡᱽ ᱨᱮᱱᱟᱜ ᱡᱟᱦᱟᱸ ᱵᱮᱵᱚᱥᱛᱷᱟ ᱥᱮᱨᱣᱟ ᱵᱟᱝ ᱪᱟᱪᱚ ᱞᱮᱱᱟ᱾ ᱛᱚ ᱚᱱᱮ ᱚᱱᱠᱟᱱᱟᱜ ᱠᱟᱹᱢᱤ ᱠᱟᱱ ᱛᱟᱵᱚᱱᱟ ᱠᱷᱟᱴᱚ ᱢᱟᱪᱷᱟᱛᱮ ᱱᱚᱣᱟ ᱜᱮ ᱨᱩᱸᱰᱟᱹ ᱨᱮᱱᱟᱜ ᱫᱚ ᱠᱟᱛᱷᱟ ᱠᱟᱱᱟ᱾ ᱱᱚᱣᱟ ᱨᱩᱸᱰᱟᱹ ᱨᱮᱱᱟᱜ ᱪᱚᱞ ᱫᱚ ᱜᱚᱴᱟ ᱫᱤᱥᱚᱢ ᱫᱚ ᱱᱤᱛᱚᱜ ᱦᱚᱸ ᱦᱚᱭᱛᱳ ᱟᱫ ᱟᱠᱟᱱᱟ, ᱢᱮᱱᱠᱷᱟᱱ ᱟᱨᱚ ᱟᱥᱟᱢ ᱟᱵᱚ ᱦᱚᱲᱟᱜ ᱴᱚᱴᱷᱟ ᱨᱮᱫᱚ, ᱦᱚᱲ ᱡᱟᱦᱟᱸ ᱦᱚᱲᱟᱜ ᱫᱤᱥᱚᱢ ᱢᱮᱱᱟᱜ ᱛᱟᱵᱚᱱᱟ, ᱡᱮ ᱢᱟᱱ ᱵᱟᱦᱟ ᱥᱟᱛ ᱥᱤᱠᱟᱹᱨ ᱥᱮ ᱛᱩᱝ, ᱨᱟᱭᱯᱩᱨ ᱥᱮ ᱟᱨᱚ ᱫᱩᱢᱠᱟᱹ, ᱟᱨᱦᱚᱸ ᱵᱷᱚᱸᱡᱽ, ᱡᱚᱛᱚ ᱫᱤᱥᱚᱢ ᱢᱮᱱᱟᱜ ᱛᱟᱵᱚᱱᱟ, ᱦᱟᱹᱴᱤᱧ ᱢᱮᱱᱟᱜ ᱛᱟᱵᱚᱱᱟ, ᱚᱱᱟᱨᱮ ᱜᱚᱴᱟ ᱡᱟᱭᱜᱟ ᱦᱚᱭᱛᱳ ᱵᱟᱹᱱᱩᱜ ᱨᱮᱦᱚᱸ, ᱠᱤᱱᱛᱩ ᱟᱛᱷᱟᱱ ᱡᱟᱭᱜᱟ ᱨᱮ ᱱᱚᱣᱟ ᱱᱟᱣᱟ ᱦᱚᱞᱚᱝ ᱨᱮᱱᱟᱜ ᱯᱤᱴᱷᱟᱹ, ᱨᱩᱸᱰᱟᱹ ᱧᱩᱛᱩᱢ ᱛᱮ ᱯᱤᱴᱷᱟᱹ ᱞᱟᱴᱷᱟ ᱵᱚᱸᱜᱟ ᱵᱩᱨᱩ, ᱱᱚᱣᱟ ᱡᱚᱢ ᱨᱮᱱᱟᱜ ᱡᱚᱢ ᱱᱟᱹᱢᱟᱹᱭ ᱱᱚᱣᱟ ᱠᱟᱹᱢᱤ ᱦᱚᱨᱟ ᱢᱮᱱᱟᱜ ᱛᱟᱵᱚᱱᱟ᱾ ᱮᱠᱫᱚᱢ, ᱮᱠᱫᱚᱢ᱾ ᱟᱵᱚ ᱵᱚᱱ ᱟᱸᱡᱚᱢ ᱮᱫᱟ, ᱡᱟᱦᱟᱸᱭ ᱫᱚ ᱢᱟᱹᱱ ᱢᱟᱱᱚᱛᱟᱱ ᱥᱟᱭ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱨᱩᱸᱰᱟᱹ ᱵᱟᱠᱷᱨᱟᱛᱮ ᱟᱨ ᱪᱮᱫ ᱛᱟᱵᱚᱱ ᱟᱵᱚ ᱵᱚᱱ ᱵᱟᱰᱟᱭᱟ, ᱱᱤᱭᱟᱹ ᱢᱤᱫ ᱪᱟᱸᱫᱚ ᱯᱚᱨ ᱜᱮ ᱠᱷᱟᱡ ᱢᱟᱨᱟᱝ ᱯᱚᱨᱚᱵᱽ ᱵᱚᱱ ᱢᱮᱛᱟᱜᱼᱟ, ᱜᱚᱡ ᱵᱟᱧᱪᱟᱣ ᱯᱚᱨᱚᱵᱽ, ᱥᱟᱠᱨᱟᱛ ᱵᱚᱱ ᱢᱮᱛᱟᱜᱼᱟ, ᱚᱱᱟ ᱢᱤᱫ ᱪᱟᱸᱫᱚ ᱞᱟᱦᱟ ᱨᱮᱱᱟᱝ᱾ ᱟᱨ ᱚᱱᱟᱜᱮ ᱢᱤᱫᱴᱮᱱ ᱠᱷᱟᱴᱚ ᱛᱮ ᱟᱨᱛᱤ ᱠᱮᱫ ᱛᱟᱵᱚᱱᱟᱭ᱾